ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱤᱛᱟᱹᱢᱩᱱᱤ ᱥᱚᱨᱮᱱ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱚᱱᱫᱷᱨᱚ ᱯᱨᱚᱫᱮᱥ ᱯᱚᱱᱚᱛ ᱨᱮᱭᱟᱜ ᱥᱨᱤ ᱥᱚᱛᱛᱚ ᱥᱟᱭ ᱡᱮᱞᱟ ᱨᱮ ᱟᱫᱷᱭᱟᱛᱢᱤᱠ ᱱᱮᱛᱟ ᱥᱨᱤ ᱥᱚᱛᱛᱚ ᱥᱟᱭ ᱵᱟᱵᱟᱣᱟᱜ ᱡᱟᱱᱟᱢ ᱵᱟᱪᱷᱨᱤ ᱢᱟᱱᱟᱣ ᱞᱟᱥᱟᱲᱦᱮᱫ ᱛᱮ ᱥᱟᱯᱲᱟᱣ ᱟᱠᱷᱲᱟ ᱨᱮ ᱥᱮᱞᱮᱫ ᱞᱮᱱᱟ᱾ ᱯᱩᱛᱛᱟᱯᱟᱨᱛᱷᱤ ᱨᱮ ᱥᱟᱭ ᱵᱟᱵᱟ ᱫᱚᱦᱚᱱ ᱴᱷᱟᱶ ᱨᱮᱦᱚᱸ ᱟᱸᱡᱽᱞᱮ ᱵᱟᱦᱟ ᱟᱞᱟᱭ ᱠᱟᱛᱮ ᱩᱱᱤ ᱢᱟᱹᱱ ᱢᱟᱱᱚᱛ ᱮ ᱥᱚᱫᱚᱨ ᱠᱮᱫᱼᱟ᱾ ᱢᱟᱱᱚᱛᱟᱱ ᱢᱳᱫᱤ ᱫᱚ ᱠᱩᱲᱤ ᱜᱤᱫᱽᱨᱟᱹ ᱠᱚ ᱠᱟᱹᱣᱰᱤ ᱜᱚᱲᱚ ᱥᱚᱦᱚᱫ ᱮᱢᱚᱜ ᱫᱤᱥᱟᱹ ᱥᱩᱠᱚᱱᱱᱟ ᱥᱚᱢᱨᱤᱫᱷᱤ ᱡᱳᱡᱚᱱᱟ ᱦᱚᱸᱭ ᱥᱟᱨ ᱥᱟᱹᱜᱩᱱ ᱠᱮᱫᱼᱟ᱾ ᱱᱚᱣᱟ ᱛᱟᱭᱚᱢ ᱢᱟᱨᱟᱝ ᱢᱚᱱᱛᱨᱤ ᱫᱚ ᱛᱟᱢᱤᱞᱱᱟᱲᱩ ᱯᱚᱱᱚᱛ ᱠᱳᱭᱮᱢᱵᱟᱴᱩᱨ ᱛᱮ ᱥᱮᱱ ᱟᱠᱟᱱᱟ᱾ ᱚᱸᱰᱮ ᱩᱱᱤ ᱫᱚ ᱫᱚᱠᱷᱤᱱ ᱵᱷᱟᱨᱚᱛ ᱯᱨᱚᱠᱤᱛ ᱪᱟᱥ ᱦᱮᱞᱢᱮᱞ ᱮ ᱩᱰᱷᱟᱹᱣ ᱥᱟᱹᱜᱩᱱ ᱠᱮᱫᱼᱟ᱾ ᱚᱱᱟ ᱦᱮᱞᱢᱮᱞ ᱨᱮ 5000 ᱪᱟᱹᱥᱤ ᱠᱚ ᱥᱮᱞᱮᱫ ᱟᱠᱟᱱᱟ ᱢᱮᱱᱛᱮ ᱵᱟᱰᱟᱭ ᱟᱠᱟᱱᱟ᱾ ᱵᱤᱦᱟᱨ ᱨᱮ ᱢᱟᱱᱚᱛᱟᱱ ᱱᱤᱛᱤᱥ ᱠᱩᱢᱟᱨ ᱡᱷᱚᱛᱚᱢ ᱦᱚᱲᱟᱜ ᱢᱚᱛ ᱛᱮ JDU ᱯᱚᱨᱤᱥᱚᱫᱤᱭᱚ ᱫᱚᱞ ᱨᱮᱱ ᱞᱤᱰᱟᱨ ᱮ ᱵᱟᱪᱷᱱᱟᱣ ᱟᱠᱟᱱᱟ᱾ ᱚᱱᱛᱮ BJP ᱫᱚ ᱥᱚᱢᱨᱟᱴ ᱪᱳᱣᱫᱷᱩᱨᱤ ᱯᱚᱨᱤᱥᱚᱫᱤᱭᱚ ᱫᱚᱞ ᱨᱮᱱ ᱞᱤᱰᱟᱨ ᱠᱚ ᱵᱟᱪᱷᱱᱟᱣ ᱟᱠᱟᱫᱮᱭᱟ᱾ ᱱᱚᱣᱟ ᱛᱟᱭᱚᱢ ᱡᱟᱹᱛᱤᱭᱟᱹᱨᱤ ᱫᱤᱥᱩᱣᱟᱹᱨᱤᱛ ᱜᱩᱴ NDA ᱟᱠᱚᱭᱤᱡ ᱯᱚᱨᱤᱥᱚᱫᱤᱭᱚ ᱞᱤᱰᱟᱨ ᱠᱚ ᱵᱟᱪᱷᱱᱟᱣ ᱮᱭᱟ᱾ ᱱᱚᱛᱮ ᱯᱟᱴᱱᱟ ᱨᱮ ᱦᱮᱱᱟᱜ ᱱᱟᱜᱟᱢᱟᱱᱟᱜ ᱜᱟᱱᱫᱷᱤ ᱢᱚᱭᱫᱟᱱ ᱨᱮ ᱜᱟᱯᱟ ᱠᱤᱨᱤᱭᱟᱹ ᱟᱛᱟᱝ ᱟᱠᱷᱲᱟ ᱥᱚᱡᱽ ᱥᱟᱯᱲᱟᱣ ᱠᱟᱹᱢᱤ ᱡᱳᱨᱥᱳᱨ ᱪᱟᱹᱞᱩ ᱟᱠᱟᱱᱟ᱾ ᱞᱟᱹᱭ ᱛᱚᱨᱟ ᱞᱮᱠ ᱠᱟᱱᱟ, ᱢᱟᱨᱮᱱ ᱢᱩᱠᱷᱤᱭᱟᱹ ᱢᱚᱱᱛᱨᱤ ᱱᱤᱛᱤᱥ ᱠᱩᱢᱟᱨ ᱜᱮ NDA ᱯᱚᱨᱤᱥᱚᱫᱤᱭᱚ ᱫᱚᱞ ᱨᱮᱱ ᱞᱤᱰᱟᱨ ᱮ ᱵᱟᱪᱷᱱᱟᱣᱚᱜᱼᱟ ᱢᱮᱱᱛᱮ ᱟᱥᱚᱜᱚᱜ ᱠᱟᱱᱟ᱾ ᱵᱷᱳᱴᱟᱨ ᱞᱤᱥᱴ ᱨᱮᱭᱟᱜ ᱧᱩᱢᱟᱱᱟᱜ ᱥᱚᱦᱟᱨ ᱥᱩᱫᱷᱨᱟᱹᱣ ᱠᱟᱹᱢᱤᱦᱚᱨᱟ SIR ᱨᱮᱭᱟᱜ ᱠᱟᱢᱠᱟᱡᱽ ᱛᱤᱱᱟᱹᱜ ᱞᱟᱦᱟᱭᱮᱱᱟ, ᱚᱱᱟ ᱧᱮᱞ ᱫᱤᱥᱟᱹ ᱯᱚᱪᱷᱤᱢ ᱵᱟᱝᱞᱟ ᱯᱚᱱᱚᱛ ᱮ ᱥᱟᱸᱜᱷᱟᱨᱮᱫ ᱵᱟᱪᱷᱚᱱ ᱠᱚᱢᱤᱥᱚᱱᱟᱜ ᱢᱤᱫᱴᱟᱝ ᱢᱟᱬᱛᱮ ᱫᱚᱞ ᱛᱮᱦᱮᱧ ᱱᱚᱫᱤᱭᱟ ᱡᱮᱞᱟ ᱠᱨᱤᱥᱱᱚᱱᱚᱜᱚᱨ ᱨᱮᱭᱟᱜ ᱠᱟᱞᱮᱠᱴᱚᱨᱮᱴ ᱢᱤᱴᱤᱝ ᱦᱚᱞ ᱨᱮ ᱫᱩᱲᱩᱵ ᱧᱟᱯᱟᱢ ᱞᱮᱱᱟ᱾ ᱱᱚᱣᱟ ᱛᱟᱭᱚᱢ ᱚᱱᱟ ᱢᱟᱬᱛᱮ ᱫᱚᱞ ᱫᱚ ᱢᱩᱨᱥᱤᱫᱟᱵᱟᱫᱽ ᱡᱮᱞᱟ ᱵᱚᱦᱚᱨᱚᱢᱯᱩᱨ ᱨᱮ ᱡᱮᱞᱟ ᱵᱟᱪᱷᱱᱟᱱᱤ ᱚᱯᱷᱤᱥᱟᱨ ᱠᱚ ᱥᱟᱶ ᱫᱩᱲᱩᱵ ᱧᱟᱯᱟᱢ ᱞᱮᱱᱟ᱾ ᱜᱚᱡ ᱟᱠᱟᱱ ᱥᱮ ᱩᱪᱟᱹᱲ ᱟᱠᱟᱱ ᱥᱮ ᱵᱷᱩᱣᱟᱹ ᱵᱷᱳᱴᱟᱨᱟᱜ ᱧᱩᱛᱩᱢ ᱫᱚ ᱚᱠᱟ ᱞᱮᱠᱟ ᱛᱮᱦᱚᱸ ᱵᱷᱳᱴᱟᱨ ᱞᱤᱥᱴ ᱨᱮ ᱫᱚᱦᱚ ᱵᱟᱝ ᱜᱟᱱᱚᱜᱼᱟ ᱢᱮᱱᱛᱮ ᱜᱟᱯᱟᱞᱢᱟᱨᱟᱣ ᱨᱮ ᱯᱩᱥᱴᱟᱹᱣ ᱥᱟᱺᱦᱤᱡ ᱢᱮᱱ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱚᱸᱜᱮ ᱱᱚᱵᱷᱮᱢᱵᱚᱨ ᱪᱟᱸᱫᱚ 30 ᱢᱟᱹᱦᱤᱛ ᱥᱤᱸᱜᱮ ᱢᱟᱦᱟ ᱟᱠᱟᱥᱵᱟᱱᱤ ᱨᱮ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱹᱴᱤᱧ ᱡᱚᱝᱟ᱾ ᱵᱮᱲᱟ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱟᱨ ᱟᱠᱟᱥᱵᱟᱱᱤ ᱨᱮᱭᱟᱜ News on AIR website, mobile app, ᱢᱟᱨᱟᱝ ᱢᱚᱱᱛᱨᱤᱭᱟᱜ ᱫᱚᱯᱛᱚᱨ, ᱛᱚᱛᱛᱷᱚ ᱟᱨ ᱩᱯᱟᱹᱪᱷᱟᱹᱱ ᱢᱚᱱᱛᱨᱚᱠᱟᱜ ᱣᱮᱵᱥᱟᱭᱤᱴ ᱥᱟᱶᱛᱮ ᱤᱭᱩᱴᱤᱭᱩᱵᱽ ᱪᱮᱱᱮᱞ ᱨᱮᱦᱚᱸ ᱱᱚᱣᱟ ᱫᱚ ᱩᱪᱷᱟᱹᱱᱚᱜᱼᱟ᱾ ᱦᱤᱱᱫᱤ ᱛᱮ ᱱᱚᱣᱟ ᱟᱠᱷᱲᱟ ᱩᱪᱷᱟᱹᱱ ᱛᱟᱭᱚᱢ ᱜᱮ ᱞᱮᱠᱷᱟᱨᱤ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ ᱛᱮᱦᱚᱸ ᱱᱚᱣᱟ ᱫᱚ ᱟᱸᱡᱚᱢᱚᱜᱼᱟ᱾ ᱢᱮᱱ ᱛᱚᱨᱟ ᱞᱮᱠ ᱠᱟᱱᱟ, ᱢᱟᱱᱚᱛᱟᱱ ᱢᱳᱫᱤᱭᱟᱜ ᱱᱚᱣᱟ ᱫᱚ 128 ᱟᱱᱟᱜ ᱪᱟᱸᱫᱚᱠᱤᱭᱟᱹ ᱵᱮᱛᱟᱨ ᱟᱠᱷᱲᱟ᱾ ᱵᱚᱸᱜᱟ ᱛᱟᱞᱟ ᱟᱠᱟᱱ ᱢᱟᱨᱮᱱ ᱢᱟᱨᱟᱝ ᱢᱚᱱᱛᱨᱤ ᱤᱱᱫᱤᱨᱟ ᱜᱟᱱᱫᱷᱤᱭᱟᱜ 108 ᱟᱱᱟᱜ ᱡᱟᱱᱟᱢ ᱵᱟᱹᱪᱷᱤ ᱨᱮ ᱛᱮᱦᱮᱧ ᱩᱱᱤ ᱜᱟᱹᱦᱤᱨ ᱩᱢᱮᱨ ᱥᱟᱞᱟᱜ ᱠᱚ ᱩᱭᱦᱟᱹᱨᱮ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱱᱫᱤᱨᱟ ᱜᱟᱱᱫᱷᱤᱭᱟᱜ ᱡᱟᱱᱟᱢ ᱵᱟᱹᱪᱷᱤ ᱨᱮ ᱩᱱᱤ ᱜᱟᱹᱦᱤᱨ ᱢᱟᱹᱱ ᱢᱟᱱᱚᱛ ᱮ ᱥᱚᱫᱚᱨ ᱟᱠᱟᱣᱟᱫᱮᱭᱟ᱾ ᱥᱚᱝᱵᱤᱫᱷᱟᱱ ᱥᱚᱫᱚᱱ ᱨᱮᱭᱟᱜ ᱥᱮᱱᱴᱨᱟᱞ ᱦᱚᱞ ᱨᱮ ᱞᱳᱠᱥᱚᱵᱷᱟ ᱨᱮᱱ ᱜᱟᱞᱚᱪᱤᱭᱟᱹ ᱳᱢ ᱵᱤᱲᱞᱟ ᱟᱨ ᱫᱚᱨᱵᱟᱨ ᱯᱟᱦᱴᱟ ᱨᱮᱱ ᱢᱚᱱᱛᱨᱤ ᱠᱤᱨᱮᱱ ᱨᱤᱡᱤᱡᱩ ᱩᱱᱤ ᱫᱤᱥᱟᱹ ᱜᱟᱹᱦᱤᱨ ᱢᱟᱹᱱ ᱠᱤᱱ ᱥᱚᱫᱚᱨ ᱟᱠᱟᱫᱼᱟ᱾ ᱠᱚᱝᱜᱨᱮᱥ ᱫᱚᱞ ᱨᱮᱱ ᱯᱟᱨᱥᱮᱛ ᱢᱚᱞᱞᱤᱠᱟᱨᱡᱩᱱ ᱠᱷᱟᱲᱜᱮ, ᱵᱤᱨᱳᱫᱷᱤ ᱫᱚᱞ ᱞᱤᱰᱟᱨ ᱨᱟᱦᱩᱞ ᱜᱟᱱᱫᱷᱤ, ᱫᱚᱞ ᱨᱮᱱ ᱯᱩᱨᱩᱫᱷᱩᱞ ᱞᱤᱰᱟᱨ ᱥᱳᱱᱤᱭᱟ ᱜᱟᱱᱫᱷᱤ ᱛᱮᱦᱮᱧ ᱤᱱᱫᱤᱨᱟ ᱜᱟᱱᱫᱷᱤᱭᱟᱜ ᱫᱚᱦᱚᱱ ᱯᱤᱸᱰ ᱥᱚᱠᱛᱤ ᱥᱛᱷᱚᱞ ᱨᱮ ᱥᱮᱱ ᱠᱟᱛᱮ ᱩᱱᱤ ᱫᱤᱥᱟᱹ ᱟᱸᱡᱽᱞᱮ ᱵᱟᱦᱟ ᱟᱞᱟᱭ ᱠᱟᱛᱮ ᱢᱟᱹᱱ ᱢᱟᱹᱱᱚᱛ ᱠᱚ ᱥᱚᱫᱚᱨ ᱠᱮᱫᱼᱟ᱾ ᱯᱚᱱᱚᱛ ᱨᱮᱭᱟᱜ ᱯᱨᱟᱭᱢᱟᱨᱤ ᱥᱠᱩᱞ ᱨᱮ ᱢᱟᱪᱮᱛ ᱵᱟᱦᱟᱞᱤ ᱱᱤᱭᱟᱹ ᱫᱚᱨᱠᱷᱟᱥᱛᱷᱚ ᱯᱷᱚᱨᱚᱢ ᱦᱟᱛᱟᱣ ᱠᱟᱹᱢᱤ ᱮᱦᱚᱵ ᱮᱱᱟ᱾ 13,421 ᱜᱚᱴᱟᱝ ᱟᱹᱡᱟᱹᱣᱲᱤ ᱟᱠᱟᱱ ᱯᱚᱫᱽ ᱨᱮ ᱛᱮᱦᱮᱧ ᱠᱷᱚᱱ ᱜᱮ ᱚᱱᱞᱟᱭᱤᱱ ᱛᱮ ᱯᱷᱚᱨᱚᱢ ᱯᱷᱤᱞᱟᱯ ᱜᱟᱱᱚᱜᱼᱟ᱾ ᱱᱚᱣᱟ ᱵᱮᱜᱚᱨ ᱯᱚᱱᱚᱛ ᱥᱚᱨᱠᱟᱨ ᱫᱚ SSC ᱥᱟᱶᱛᱮ ᱡᱷᱚᱛᱚᱢ ᱨᱮ 50,000 ᱟᱹᱡᱟᱹᱣᱲᱤ ᱟᱠᱟᱱ ᱯᱚᱫᱽ ᱨᱮ ᱢᱟᱪᱮᱛ ᱵᱟᱦᱟᱞᱤ ᱠᱚᱣᱟ ᱢᱮᱱᱛᱮ ᱯᱚᱱᱚᱛ ᱥᱤᱠᱷᱱᱟᱹᱛ ᱫᱚᱯᱛᱚᱨ ᱢᱚᱱᱛᱨᱤ ᱵᱨᱟᱛᱛᱚ ᱵᱚᱥᱩᱭ ᱢᱮᱱ ᱟᱠᱟᱫᱼᱟ᱾ ᱦᱚᱭ ᱦᱤᱸᱥᱤᱫ ᱫᱚᱯᱛᱚᱨᱟᱜ ᱟᱜᱟᱢ ᱟᱵᱷᱟᱥ ᱞᱮᱠᱟ ᱛᱮᱜᱮ ᱯᱚᱱᱚᱛ ᱨᱮᱭᱟᱜ ᱡᱷᱚᱛᱚᱢ ᱡᱮᱞᱟ ᱨᱮᱭᱟᱜ ᱜᱮ ᱮᱞᱟᱝ ᱡᱚᱠᱷᱟ ᱫᱚ ᱱᱟᱥᱮ ᱵᱟᱹᱲᱛᱤ ᱟᱠᱟᱱᱟ ᱟᱨ ᱱᱚᱣᱟ ᱫᱟᱨᱟᱭ ᱛᱮ ᱵᱮᱲᱟ ᱵᱟᱲᱦᱟᱣ ᱥᱟᱶ ᱥᱟᱶ ᱛᱮᱜᱮ ᱨᱮᱭᱟᱲ ᱨᱟᱵᱟᱝ ᱨᱮᱭᱟᱜ ᱟᱢᱮᱡ ᱦᱚᱸ ᱵᱟᱝ ᱟᱜᱚᱪᱚᱜ ᱠᱟᱱᱟ᱾ ᱮᱱᱟᱝ ᱥᱮᱛᱟᱜ ᱠᱳᱞᱠᱟᱛᱟ ᱨᱮ ᱡᱷᱚᱛᱚᱢ ᱠᱷᱚᱱ ᱠᱚᱢ ᱮᱞᱟᱝ ᱡᱚᱠᱷᱟ ᱛᱟᱦᱮᱸ ᱠᱟᱱᱟ 18.8 ᱰᱤᱜᱽᱨᱤ ᱥᱮᱞᱥᱤᱭᱟᱥ, ᱡᱟᱦᱟᱸ ᱫᱚ ᱥᱟᱹᱵᱤᱠ ᱠᱷᱚᱱ 1.1 ᱰᱤᱜᱽᱨᱤ ᱠᱚᱢ᱾ ᱵᱟᱲᱦᱟᱣ ᱟᱠᱟᱱᱟ ᱡᱷᱚᱛᱚᱢ ᱠᱷᱚᱱ ᱵᱟᱹᱲᱛᱤ ᱮᱞᱟᱝ ᱡᱚᱠᱷᱟ ᱦᱚᱸ᱾ ᱯᱚᱱᱚᱛ ᱨᱮᱭᱟᱜ ᱥᱟᱨᱮᱡ ᱡᱮᱞᱟ ᱨᱮᱭᱟᱜ ᱪᱤᱛᱟᱹᱨ ᱦᱚᱸ ᱢᱤᱫ ᱜᱮ ᱧᱮᱞ ᱟᱠᱟᱱᱟ᱾ ᱱᱚᱛᱮ, ᱪᱟᱹᱞᱩ ᱦᱟᱯᱛᱟ ᱨᱮᱭᱟᱜ ᱢᱩᱪᱟᱹᱫ ᱥᱮᱡ ᱫᱚᱠᱷᱤᱱ ᱯᱩᱨᱩᱵ ᱵᱚᱝᱜᱳᱯᱚᱥᱟᱜᱚᱨ ᱨᱮ ᱢᱤᱫᱴᱟᱝ ᱫᱟᱜ ᱨᱤᱢᱤᱞ ᱩᱱᱟᱹᱣ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱚᱱᱫᱷᱨᱚ ᱯᱨᱚᱫᱮᱥ ᱯᱚᱱᱚᱛ ᱟᱞᱞᱩᱨᱤ ᱥᱤᱛᱷᱟᱨᱟᱢᱟ ᱨᱟᱡᱩ ᱡᱮᱞᱟ ᱨᱮ ᱮᱱᱟᱝ ᱥᱮᱛᱟᱜ ᱫᱩᱜ ᱫᱟᱨᱟᱢ ᱯᱷᱟᱹᱫ ᱥᱟᱶ ᱞᱟᱹᱲᱦᱟᱹᱭ ᱛᱮ ᱮᱭᱟᱭ ᱡᱚᱱᱟ ᱢᱟᱣᱵᱟᱫᱤ ᱠᱚ ᱜᱚᱡ ᱟᱠᱟᱱᱟ᱾ ᱩᱱᱠᱩ ᱢᱩᱫᱽᱨᱮ ᱪᱮᱛᱟᱱ ᱫᱷᱟᱯ ᱞᱤᱰᱟᱨ ᱦᱚᱸ ᱦᱮᱱᱟᱜ ᱠᱚᱣᱟ ᱢᱮᱱᱛᱮ ᱢᱚᱱᱮᱜ ᱠᱟᱱᱟ᱾ ᱩᱱᱠᱩ ᱢᱟᱣᱵᱟᱫᱤ ᱴᱷᱮᱱ ᱠᱷᱚᱱ ᱟᱢᱫᱟ ᱦᱟᱹᱛᱭᱟᱹᱨ ᱟᱨ ᱜᱚᱞᱟ ᱵᱟᱹᱨᱩᱫ ᱦᱚᱸ ᱡᱚᱵᱚᱛ ᱟᱠᱟᱱᱟ᱾ ᱵᱤᱡᱚᱭᱣᱟᱲᱟ ᱰᱤᱵᱷᱤᱥᱚᱱ ᱨᱮᱱ ᱡᱚᱜᱽ ᱢᱟᱦᱟᱜᱟᱹᱞᱤᱢ ᱢᱚᱦᱮᱥ ᱪᱚᱱᱫᱨᱚ ᱞᱟᱰᱰᱟ ᱱᱚᱣᱟᱭ ᱥᱚᱫᱚᱨ ᱟᱠᱟᱫᱼᱟ᱾ ᱱᱮ ᱦᱚᱲ ᱠᱚ ᱨᱩᱠᱷᱤᱭᱟᱹ ᱫᱤᱥᱟᱹ ᱡᱩᱫᱟᱹ ᱡᱩᱫᱟᱹ ᱡᱮᱞᱟ ᱨᱮ ᱡᱟᱦᱟᱸ ᱠᱚᱨᱮ ᱪᱮᱴᱮᱨ ᱵᱟᱹᱲᱛᱤ ᱧᱩᱨᱩᱜᱼᱟ, ᱯᱚᱱᱚᱛ ᱥᱚᱨᱠᱟᱨ ᱫᱚ ᱚᱱᱟ ᱮᱞᱟᱠᱟ ᱨᱮ ᱛᱟᱞᱮ ᱫᱟᱨᱮ ᱨᱚᱦᱚᱭ ᱮ ᱥᱟᱭᱵᱚᱥᱛᱚ ᱟᱠᱟᱫᱼᱟ᱾ ᱫᱟᱨᱟᱠᱟᱱ ᱡᱟᱹᱯᱩᱫ ᱞᱟᱦᱟ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱵᱟᱸᱠᱩᱲᱟ, ᱯᱩᱨᱩᱞᱤᱭᱟ, ᱵᱤᱨᱵᱷᱩᱢ ᱟᱨ ᱵᱚᱨᱫᱷᱚᱢᱟᱱ ᱨᱮ ᱡᱷᱚᱛᱚᱢ ᱨᱮ 300 ᱠᱤᱞᱳᱢᱤᱴᱟᱨ ᱡᱟᱭᱜᱟ ᱨᱮ 75,000 ᱠᱷᱚᱱ ᱦᱚᱸ ᱵᱟᱹᱲᱛᱤ ᱛᱟᱞᱮ ᱫᱟᱨᱮ ᱯᱚᱦᱟ ᱨᱚᱦᱚᱭ ᱦᱩᱭᱩᱜᱚᱜᱼᱟ ᱢᱮᱱᱛᱮ ᱩᱨᱱᱤ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ᱾ ᱥᱮᱨᱮᱧ ᱨᱮᱫᱚ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱪᱚᱱᱫᱨᱚ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱦᱮᱱᱫᱨᱚ ᱦᱮᱢᱵᱨᱚᱢ ᱟᱨ ᱨᱟᱢᱫᱟᱥ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱢᱟᱨᱴ ᱥᱤᱴᱤᱡᱽ ᱢᱤᱥᱚᱱ ᱵᱟᱵᱚᱛ ᱛᱷᱩᱛᱤ, ᱛᱷᱩᱛᱤᱭᱮᱫᱟᱭ ᱯᱩᱨᱱᱮᱱᱫᱩ ᱥᱚᱨᱮᱱ᱾ 2015 ᱨᱮᱱᱟᱜ 25ᱥᱮ ᱡᱩᱱ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱤᱫᱴᱟᱝ ᱱᱟᱣᱟ ᱢᱤᱥᱚᱱᱮ ᱮᱛᱚᱦᱚᱵ ᱞᱮᱫᱼᱟ ᱵᱷᱟᱨᱚᱛ ᱫᱤᱥᱚᱢ ᱨᱮ, ᱡᱟᱦᱟᱸ ᱫᱚᱭ ᱧᱩᱛᱩᱢᱟᱫ ᱛᱟᱦᱮᱱᱟ ᱥᱢᱟᱨᱴ ᱥᱤᱴᱤ ᱢᱤᱥᱚᱱ᱾ ᱱᱚᱣᱟ ᱥᱢᱟᱨᱴ ᱥᱤᱴᱤ ᱢᱤᱥᱚᱱ ᱛᱟᱞᱟᱛᱮ ᱵᱷᱟᱨᱚᱛ ᱵᱚᱨᱥᱚ ᱨᱮᱱᱟᱜ 100 ᱜᱟᱱ ᱱᱟᱜᱟᱨ, ᱡᱟᱦᱟᱸ ᱵᱚᱱ ᱞᱟᱹᱭᱫᱟ ᱥᱚᱦᱚᱨ, ᱱᱚᱣᱟ ᱱᱟᱜᱟᱨ ᱱᱟᱣᱟ ᱠᱟᱨᱛᱮ ᱥᱟᱡᱟᱣ ᱥᱟᱯᱲᱟᱣ ᱞᱟᱹᱜᱤᱫ ᱛᱮᱜᱮ ᱱᱚᱣᱟ ᱢᱤᱥᱚᱱ ᱮᱦᱚᱵ ᱞᱮᱱᱟ᱾ ᱟᱫᱚ ᱪᱮᱫᱟᱜ, ᱪᱮᱫ ᱞᱮᱠᱟ ᱥᱟᱡᱟᱣ ᱥᱟᱢᱴᱟᱣ? ᱥᱟᱡᱟᱣ ᱥᱟᱢᱴᱟᱣ ᱵᱚᱞᱛᱮ ᱚᱱᱟ ᱥᱟᱦᱟᱨ ᱥᱮ ᱚᱱᱟ ᱱᱟᱜᱟᱨ ᱮᱢᱚᱱ ᱵᱷᱟᱵᱽᱛᱮ ᱛᱮᱭᱟᱨᱚᱜᱼᱟ, ᱡᱟᱦᱟᱸᱛᱮ ᱟᱫᱷᱩᱱᱤᱠ ᱯᱨᱚᱡᱩᱠᱛᱤ ᱨᱮᱱᱟᱜ ᱡᱟᱦᱟᱸ ᱛᱤᱱᱟᱹᱜ ᱥᱩᱡᱳᱜᱽ ᱥᱩᱵᱤᱫᱷᱟ ᱡᱷᱚᱛᱚ ᱡᱮᱢᱚᱱ ᱵᱷᱟᱨᱚᱛ ᱫᱤᱥᱚᱢ ᱨᱮᱱ ᱦᱚᱲ ᱠᱚ ᱧᱟᱢ ᱢᱟ᱾ ᱱᱚᱣᱟ ᱴᱤᱡ ᱢᱤᱥᱚᱱ ᱨᱮ ᱡᱟᱦᱟᱸ ᱢᱤᱱᱤᱥᱴᱨᱤ ᱡᱷᱚᱛᱚ ᱠᱷᱚᱱ ᱞᱟᱦᱟᱛᱮ ᱮᱦᱚᱵ ᱨᱮᱱᱟᱜ ᱟᱸᱜᱤᱵᱷᱟᱨ ᱠᱚ ᱮᱢᱟᱫᱮ ᱛᱟᱦᱮᱸᱫ, ᱚᱱᱟ ᱫᱚ ᱦᱩᱭᱩᱜ ᱠᱟᱱᱟ ᱢᱤᱱᱤᱥᱴᱨᱤ ᱚᱯᱷ ᱦᱟᱣᱩᱥᱤᱝ ᱰᱮᱵᱷᱞᱚᱯᱢᱮᱱᱴ ᱟᱨ ᱟᱨᱵᱟᱱ ᱮᱯᱷᱟᱭᱟᱨᱥ ᱰᱤᱯᱟᱨᱴᱢᱮᱱᱴ᱾ ᱱᱚᱜᱼᱚ ᱱᱚᱣᱟ ᱰᱤᱯᱟᱨᱴᱢᱮᱱᱴ ᱠᱷᱚᱱ ᱜᱮ ᱱᱚᱣᱟ ᱢᱤᱥᱚᱱ ᱥᱩᱪᱚᱱᱟ ᱞᱮᱱᱟ᱾ ᱱᱚᱣᱟ ᱢᱤᱥᱚᱱ ᱨᱮᱱᱟᱜ ᱡᱟᱦᱟᱸ ᱡᱟᱦᱟᱸ ᱡᱚᱥ ᱛᱟᱦᱮᱸ ᱠᱟᱱᱟ ᱥᱮ ᱢᱮᱱᱟᱜᱼᱟ ᱮᱠᱷᱚᱱᱳ, ᱚᱱᱟ ᱫᱚ ᱦᱩᱭᱩᱜ ᱠᱟᱱᱟ ᱢᱤᱫᱴᱟᱝ ᱱᱟᱜᱟᱨ ᱢᱚᱡᱽ ᱥᱟᱺᱦᱤᱡ ᱥᱟᱢᱴᱟᱣ ᱥᱟᱡᱟᱣ ᱦᱩᱭᱩᱜᱼᱟ, ᱡᱟᱦᱟᱸ ᱨᱮ ᱦᱚᱨ ᱰᱟᱦᱟᱨ ᱛᱟᱦᱮᱱᱟ ᱢᱚᱡᱽ ᱥᱟᱺᱦᱤᱡ, ᱡᱟᱦᱟᱸ ᱨᱮ ᱟᱞᱚ ᱵᱟᱹᱛᱤ ᱛᱟᱦᱮᱱᱟ ᱢᱚᱡᱽ ᱥᱟᱺᱦᱤᱡ, ᱡᱟᱦᱟᱸ ᱨᱮ ᱜᱟᱹᱰᱤ ᱜᱷᱚᱲᱟ ᱥᱮ ᱦᱤᱡᱩᱜ ᱥᱮᱱᱚᱜ ᱨᱮᱱᱟᱜ ᱡᱟᱦᱟᱸ ᱡᱟᱛᱟᱭᱟᱛ ᱵᱮᱵᱚᱥᱛᱷᱟ ᱛᱟᱦᱮᱱᱟ ᱟᱹᱰᱤ ᱢᱚᱡᱽ ᱛᱟᱦᱮᱱᱟ, ᱤᱱᱴᱟᱨᱜᱨᱮᱴᱮᱰ ᱠᱚᱢᱟᱱᱰ ᱠᱚᱱᱴᱨᱳᱞ ᱥᱤᱥᱴᱮᱢ, ᱡᱟᱦᱟᱸᱛᱮ CCTV camera ᱠᱚ ᱞᱟᱜᱟᱣ ᱛᱟᱦᱮᱱᱟ ᱡᱟᱭᱜᱟ ᱡᱟᱭᱜᱟ᱾ ᱚᱱᱟ ᱥᱢᱟᱨᱴ ᱥᱤᱴᱤ ᱨᱮ ᱛᱟᱦᱮᱱᱟ ᱦᱮᱞᱛᱷ ᱥᱮᱱᱴᱟᱨ, ᱡᱟᱦᱟᱸ ᱫᱚ ᱚᱛᱛᱟᱫᱷᱩᱱᱤᱠ ᱦᱩᱭᱩᱜᱼᱟ, ᱤ-ᱮᱰᱩᱠᱮᱥᱚᱱ ᱥᱤᱥᱴᱮᱢ ᱦᱩᱭᱩᱜᱼᱟ, ᱥᱟᱶᱛᱮ ᱡᱟᱦᱟᱸ ᱴᱨᱮᱰᱤᱥᱚᱱᱟᱞᱤ ᱥᱮ ᱡᱟᱦᱟᱸ ᱢᱚᱴᱟᱢᱩᱴᱤ ᱟᱵᱚ ᱴᱮᱠᱥ ᱡᱟᱦᱟᱸ ᱯᱚᱫᱽᱫᱷᱚᱛᱤ ᱛᱮᱵᱚᱱ ᱮᱢᱟ, ᱚᱱᱠᱟᱱ ᱠᱷᱚᱱ ᱦᱚᱸ ᱟᱨᱦᱚᱸ ᱢᱚᱡᱽ ᱵᱮᱵᱚᱥᱛᱷᱟ, ᱡᱟᱦᱟᱸ ᱫᱚ ᱤ-ᱴᱮᱠᱥ ᱵᱮᱵᱚᱥᱛᱷᱟ, ᱚᱱᱮ ᱚᱱᱠᱟᱱ ᱵᱮᱵᱚᱥᱛᱷᱟ ᱠᱚ ᱛᱟᱦᱮᱱᱟ᱾ ᱱᱚᱜᱼᱚ ᱱᱚᱝᱠᱟᱱ ᱢᱤᱫᱴᱟᱝ ᱱᱟᱜᱟᱨ, ᱡᱟᱦᱟᱸ ᱨᱮ ᱢᱟᱹᱱᱢᱤ ᱡᱟᱦᱟᱸᱭ ᱠᱚ ᱛᱟᱦᱮᱱᱟ ᱚᱸᱰᱮ, ᱩᱱᱠᱩ ᱞᱟᱹᱜᱤᱫ ᱛᱮ ᱦᱟᱣᱩᱥᱤᱝ ᱡᱟᱦᱟᱸ ᱥᱳᱥᱟᱭᱴᱤ ᱛᱟᱦᱮᱱᱟ, ᱚᱱᱟ ᱦᱚᱸ ᱟᱹᱰᱤ ᱢᱚᱡᱽ ᱛᱮ ᱛᱟᱦᱮᱱᱟ᱾ ᱡᱟᱦᱟᱸ ᱨᱮ ᱵᱟᱜᱟᱱ ᱛᱟᱦᱮᱱᱟ, ᱡᱟᱦᱟᱸ ᱵᱟᱜᱟᱱ ᱛᱟᱞᱟᱛᱮ ᱜᱨᱤᱱ ᱢᱤᱥᱚᱱ ᱢᱮᱱᱛᱮ ᱟᱨ ᱢᱤᱫᱴᱟᱝ ᱢᱤᱥᱚᱱ ᱠᱚ ᱪᱟᱹᱞᱩ ᱞᱮᱫᱼᱟ, ᱥᱢᱟᱨᱴ ᱜᱨᱤᱱ ᱢᱤᱥᱚᱱ᱾ ᱱᱚᱜᱼᱚ ᱱᱚᱝᱠᱟᱱ ᱢᱤᱫᱴᱟᱝ ᱢᱤᱥᱚᱱ ᱛᱟᱞᱟᱛᱮ ᱢᱤᱫᱴᱟᱝ ᱱᱟᱜᱟᱨ ᱛᱮᱭᱟᱨᱚᱜᱼᱟ, ᱡᱟᱦᱟᱸ ᱱᱟᱜᱟᱨ ᱨᱮ ᱢᱤᱫᱴᱟᱝ ᱢᱟᱹᱱᱢᱤ ᱟᱭᱟᱜ ᱥᱠᱩᱞ, ᱠᱚᱞᱮᱡᱽ, ᱪᱟᱹᱠᱨᱤ ᱨᱮᱭᱟᱜ ᱴᱷᱟᱶ, ᱚᱞᱚᱜ ᱯᱟᱲᱦᱟᱣ ᱨᱮᱱᱟᱜ ᱴᱷᱟᱶ, ᱥᱟᱱᱟᱢᱟᱜ ᱮ ᱧᱟᱢᱟ᱾ ᱚᱛᱛᱟᱫᱷᱩᱱᱤᱠ ᱵᱷᱟᱨᱚᱛ ᱫᱤᱥᱚᱢ ᱨᱮ ᱧᱟᱢᱚᱜᱼᱟ, ᱥᱟᱶ ᱥᱟᱶᱛᱮ ᱫᱷᱟᱹᱨᱛᱤ ᱨᱮ ᱟᱨᱚ ᱮᱴᱟᱜ ᱡᱟᱭᱜᱟ ᱨᱮ ᱡᱟᱦᱟᱸ ᱠᱚ ᱧᱟᱢᱚᱜᱼᱟ, ᱚᱱᱠᱟᱱ ᱵᱮᱵᱚᱥᱛᱷᱟ ᱛᱟᱦᱮᱱ ᱢᱟ᱾ ᱟᱫᱚ ᱱᱚᱜᱼᱚ ᱱᱚᱣᱟ ᱵᱮᱵᱚᱥᱛᱷᱟ ᱞᱟᱹᱜᱤᱫ ᱛᱮ ᱡᱟᱦᱟᱸ ᱨᱟᱡᱽᱡᱚ ᱨᱮ ᱦᱩᱭᱩᱜᱼᱟ ᱱᱚᱣᱟ ᱴᱤᱡ ᱱᱟᱜᱟᱨ, ᱚᱱᱟ ᱨᱟᱡᱽᱡᱚ ᱨᱤᱡ ᱨᱟᱡᱽᱡᱚ ᱥᱚᱨᱠᱟᱨ ᱮᱵᱚᱝ ᱠᱮᱱᱫᱨᱚ ᱥᱚᱨᱠᱟᱨ ᱡᱳᱣᱛᱷᱚ ᱵᱷᱟᱵᱽᱛᱮ ᱱᱚᱣᱟ ᱱᱟᱜᱟᱨ ᱠᱤᱱ ᱵᱮᱱᱟᱣᱟ᱾ ᱯᱨᱚᱛᱷᱚᱢ 2015 ᱨᱮᱫᱚ 100ᱴᱤ ᱱᱚᱝᱠᱟᱱ ᱱᱟᱜᱟᱨ ᱵᱟᱪᱷᱟᱣ ᱞᱮᱱᱟ, ᱡᱟᱦᱟᱸᱛᱮ ᱱᱚᱣᱟ ᱥᱢᱟᱨᱴ ᱥᱤᱴᱤ ᱵᱮᱱᱟᱜᱼᱟ᱾ ᱟᱵᱚ ᱡᱮᱢᱚᱱ ᱱᱚᱣᱟ ᱵᱟᱝᱞᱟ ᱫᱤᱥᱚᱢ ᱨᱮ ᱥᱮ ᱟᱵᱚ ᱵᱮᱝᱜᱚᱞ ᱨᱮᱫᱚ ᱱᱤᱭᱩ ᱴᱟᱣᱩᱱ, ᱵᱤᱫᱷᱟᱱᱱᱚᱜᱚᱨ, ᱫᱩᱨᱜᱟᱯᱩᱨ, ᱦᱚᱞᱫᱤᱭᱟ, ᱱᱚᱜᱼᱚ ᱱᱚᱝᱠᱟᱱ ᱠᱚ ᱵᱟᱪᱷᱟᱣ ᱞᱮᱱᱟ, ᱡᱟᱦᱟᱸ ᱨᱮ ᱥᱢᱟᱨᱴ ᱥᱤᱴᱤ ᱨᱮ ᱱᱚᱜᱼᱚ ᱱᱚᱝᱠᱟ ᱜᱮᱠᱚ ᱦᱩᱫᱤᱥ ᱞᱮᱜᱼᱟ ᱡᱮ ᱚᱱᱟ ᱥᱢᱟᱨᱴ ᱥᱤᱴᱤ ᱪᱟᱞᱟᱣ ᱟᱠᱚ ᱥᱢᱟᱨᱴ ᱜᱚᱵᱷᱢᱮᱱᱴ᱾ ᱚᱱᱟ ᱥᱢᱟᱨᱴ ᱥᱤᱴᱤ ᱨᱮ ᱡᱟᱦᱟᱸ ᱵᱟᱛᱟᱵᱚᱨᱚᱱ ᱥᱮ ᱡᱟᱦᱟᱸ ᱠᱚ ᱞᱟᱹᱭᱟ ᱮᱱᱵᱷᱟᱭᱨᱚᱱᱢᱮᱱᱴ ᱠᱚ ᱞᱟᱹᱭᱟ, ᱚᱱᱟ ᱦᱩᱭᱩᱜᱼᱟ ᱦᱟᱭᱞᱤ ᱥᱢᱟᱨᱴ᱾ ᱚᱱᱟ ᱥᱟᱶ ᱥᱟᱶᱛᱮ ᱟᱨᱚ ᱡᱟᱦᱟᱸ ᱢᱤᱥᱚᱱ ᱛᱟᱞᱟᱛᱮ ᱢᱮᱢᱮᱱ ᱞᱮᱱᱟ, ᱚᱱᱟ ᱫᱚ ᱦᱩᱭᱩᱜ ᱠᱟᱱᱟ ᱡᱮ ᱱᱚᱜᱼᱚᱭ ᱡᱮ ᱵᱚᱡᱽᱨᱚ ᱵᱮᱵᱚᱥᱛᱷᱟ ᱥᱮ ᱡᱟᱦᱟᱱᱟᱜ ᱟᱵᱚᱨᱡᱚᱱᱟ ᱵᱮᱵᱚᱥᱛᱷᱟ ᱨᱤᱥᱟᱭᱠᱞᱤᱝ ᱪᱮᱫ ᱞᱮᱠᱟ ᱠᱟᱛᱮ ᱜᱟᱱᱚᱜᱼᱟ᱾ ᱟᱵᱚᱨᱡᱚᱱᱟ ᱦᱩᱭᱩᱜ ᱠᱟᱱᱟ ᱢᱤᱫᱴᱟᱝ ᱮᱢᱚᱱ ᱢᱤᱫᱴᱟᱝ ᱵᱮᱵᱚᱥᱛᱷᱟ ᱡᱟᱦᱟᱸ ᱠᱷᱟᱹᱛᱤᱨ ᱥᱟᱦᱟᱨ ᱨᱮ ᱫᱟᱜ ᱡᱚᱢᱟᱜᱼᱟ, ᱫᱟᱜ ᱡᱚᱢᱟ ᱠᱷᱟᱹᱛᱤᱨ ᱚᱸᱰᱮ ᱥᱤᱠᱲᱤᱡ ᱠᱚ ᱦᱩᱭᱩᱜᱼᱟ ᱥᱮ ᱟᱨᱚ ᱮᱴᱟᱜ ᱮᱴᱟᱜ ᱥᱚᱢᱚᱥᱥᱟ ᱠᱚ ᱛᱮᱭᱟᱨᱚᱜᱼᱟ᱾ ᱱᱚᱣᱟ ᱴᱤᱡ ᱥᱢᱟᱨᱴ ᱥᱤᱴᱤ ᱨᱮᱫᱚ ᱨᱤᱥᱟᱭᱠᱞᱤᱝ ᱨᱮᱭᱟᱜ ᱵᱮᱵᱚᱥᱛᱷᱟ ᱛᱟᱦᱮᱱᱟ᱾ ᱱᱚᱜᱼᱚ ᱱᱚᱝᱠᱟᱱ ᱦᱩᱫᱤᱥ ᱛᱮᱜᱮ ᱱᱚᱣᱟ ᱴᱤᱡ ᱥᱤᱴᱤ ᱨᱮᱱᱟᱜ ᱦᱚᱸᱠᱚ ᱩᱫᱷᱟᱹᱨ ᱵᱷᱟᱵᱽᱱᱟ ᱟᱠᱟᱫᱟ᱾ ᱟᱫᱚ ᱚᱱᱟ ᱥᱟᱶ ᱥᱟᱶᱛᱮ ᱱᱚᱣᱟ ᱱᱟᱜᱟᱨ ᱨᱮᱱ ᱢᱟᱹᱱᱢᱤ ᱠᱚᱣᱟᱜ ᱱᱤᱨᱟᱯᱚᱛᱛᱟ, ᱱᱚᱣᱟ ᱟᱹᱰᱤ ᱢᱟᱨᱟᱝ ᱢᱤᱫᱴᱟᱝ ᱠᱩᱠᱞᱤ᱾ ᱱᱚᱣᱟ ᱱᱤᱨᱟᱯᱚᱛᱛᱟ ᱪᱮᱫ ᱞᱮᱠᱟ? ᱡᱮ ᱤ-ᱯᱨᱚᱴᱮᱠᱥᱚᱱ ᱡᱟᱦᱟᱸ ᱠᱚ ᱞᱟᱹᱭᱟ, ᱡᱮ ᱯᱩᱞᱤᱥ ᱯᱷᱟᱸᱲᱤ ᱠᱚ ᱚᱛᱛᱟᱫᱷᱩᱱᱤᱠ ᱯᱨᱚᱡᱩᱠᱛᱤ ᱢᱟᱫᱽᱫᱷᱚᱢ ᱛᱮ ᱠᱚ ᱡᱳᱜᱟᱡᱳᱜᱽ ᱫᱟᱲᱮᱭᱟᱜ ᱢᱟ ᱥᱟᱫᱷᱟᱨᱚᱱ ᱢᱟᱹᱱᱢᱤ ᱴᱷᱮᱱ᱾ ᱡᱤᱰᱤ ᱠᱷᱚᱱ ᱮᱯᱷᱟᱭᱟᱨ ᱥᱟᱱᱟᱢᱟᱜ ᱠᱚᱜᱮ ᱦᱩᱭ ᱫᱟᱲᱮᱭᱟᱜ ᱢᱟ ᱤᱞᱮᱠᱴᱨᱚᱱᱤᱠ ᱢᱟᱫᱽᱫᱷᱚᱢ ᱛᱮ, ᱡᱟᱦᱟᱸ ᱨᱮ ᱥᱤᱥᱤᱴᱤᱵᱷᱤ ᱠᱮᱢᱮᱨᱟ ᱛᱮ ᱥᱟᱱᱟᱢᱟᱜ ᱚᱱᱟ ᱥᱟᱦᱟᱨ ᱛᱚᱞ ᱛᱟᱦᱮᱱᱟ ᱥᱮ ᱨᱮᱠᱚᱨᱰᱚᱜᱼᱟ ᱥᱟᱨᱟᱫᱤᱱ ᱚᱱᱟ ᱨᱮᱭᱟᱜ ᱜᱚᱛᱤᱵᱤᱫᱷᱤ, ᱡᱟᱦᱟᱸ ᱨᱮ ᱠᱳᱱᱳ ᱨᱚᱠᱚᱢ ᱠᱳᱱᱳ ᱚᱯᱨᱤᱛᱤᱠᱚᱨ ᱥᱮ ᱡᱟᱦᱟᱱᱟᱜ ᱵᱟᱹᱲᱤᱡ ᱜᱷᱚᱴᱚᱱᱟ ᱜᱷᱚᱴᱟᱣ ᱞᱮᱱᱠᱷᱟᱱ ᱛᱚᱛᱠᱷᱚᱱᱟᱛ ᱯᱩᱞᱤᱥ ᱚᱱᱟ ᱠᱚ ᱥᱟᱢᱵᱲᱟᱣ ᱫᱟᱲᱮᱭᱟᱜᱼᱟ ᱠᱚ᱾ ᱚᱱᱟ ᱥᱟᱶ ᱥᱟᱶᱛᱮ ᱡᱟᱦᱟᱸ ᱡᱟᱱᱡᱚᱴ ᱠᱚ ᱥᱨᱤᱥᱴᱤᱜᱼᱟ, ᱴᱨᱟᱯᱷᱤᱠ, ᱚᱱᱟ ᱦᱚᱸ ᱦᱩᱭᱩᱜ ᱢᱟ ᱚᱛᱛᱟᱫᱷᱩᱱᱤᱠ᱾ ᱴᱨᱟᱯᱷᱤᱠᱤᱝ ᱵᱮᱵᱚᱥᱛᱷᱟ ᱦᱩᱭᱩᱜᱼᱟ ᱰᱤᱡᱤᱴᱟᱞ᱾ ᱮᱵᱚᱝ ᱯᱨᱚᱛᱛᱮᱠᱴᱤ ᱡᱟᱦᱟᱸ ᱛᱤᱱᱟᱹᱜ ᱢᱟᱹᱱᱢᱤᱭᱟᱜ ᱥᱩᱡᱳᱜᱽ ᱥᱩᱵᱤᱫᱷᱟ ᱢᱤᱫᱴᱟᱝ ᱚᱛᱛᱟᱫᱷᱩᱱᱤᱠ ᱥᱟᱦᱟᱨ ᱨᱮ ᱠᱚ ᱧᱟᱢᱟ, ᱮᱴᱟᱜ ᱮᱴᱟᱜ ᱫᱤᱥᱚᱢ ᱨᱮ, ᱢᱟᱱᱮ ᱡᱟᱨᱢᱟᱱ ᱥᱮ ᱤᱝᱞᱮᱱᱰ ᱥᱮ ᱟᱢᱮᱨᱤᱠᱟ ᱨᱮᱱ ᱥᱮ ᱟᱫᱷᱩᱱᱤᱠ ᱥᱚᱦᱚᱨ ᱨᱮ ᱡᱟᱦᱟᱸ ᱠᱚ ᱥᱩᱡᱳᱜᱽ ᱥᱩᱵᱤᱫᱷᱟ ᱠᱚ ᱧᱟᱢᱟ, ᱚᱱᱮ ᱚᱱᱠᱟᱱ ᱥᱩᱡᱳᱜᱽ ᱥᱩᱵᱤᱫᱷᱟ ᱵᱷᱟᱨᱚᱛ ᱫᱤᱥᱚᱢ ᱨᱮᱦᱚᱸ ᱵᱚᱱ ᱧᱟᱢ ᱫᱟᱲᱮᱭᱟᱜ ᱢᱟ, ᱚᱱᱟ ᱠᱩᱠᱢᱩ ᱜᱮ ᱥᱟᱹᱠᱷᱤ ᱥᱚᱵᱷᱟ ᱞᱟᱹᱜᱤᱫ ᱛᱮᱜᱮ ᱱᱚᱣᱟ ᱥᱢᱟᱨᱴ ᱥᱤᱴᱤ ᱢᱤᱥᱚᱱ ᱨᱮᱱᱟᱜ ᱡᱚᱥ᱾ ᱠᱤᱱᱛᱩ ᱚᱱᱟ ᱥᱟᱶ ᱥᱟᱶᱛᱮ ᱟᱨ ᱢᱤᱫᱴᱟᱝ ᱡᱤᱱᱤᱥ ᱥᱢᱟᱨᱴ ᱥᱤᱴᱤ ᱨᱮᱭᱟᱜ ᱡᱷᱚᱛᱚ ᱠᱷᱚᱱ ᱜᱩᱨᱩᱛᱛᱚᱯᱩᱨᱱᱚ, ᱚᱱᱟ ᱫᱚ ᱦᱩᱭᱩᱜ ᱠᱟᱱᱟ ᱯᱩᱨᱟᱹ ᱱᱟᱜᱟᱨ ᱜᱮ ᱣᱟᱭᱯᱷᱟᱭ ᱠᱟᱱᱮᱠᱴᱮᱰ ᱦᱩᱭᱩᱜᱼᱟ, ᱡᱮ ᱣᱟᱭᱯᱷᱟᱭ ᱡᱳᱱ ᱢᱮᱱᱛᱮ ᱚᱱᱟ ᱫᱚᱠᱚ ᱞᱮᱠᱷᱟᱜᱼᱟ᱾ ᱮᱵᱚᱝ ᱯᱨᱚᱛᱛᱮᱠᱴᱟ ᱵᱟᱥ ᱥᱴᱮᱱᱰ, ᱯᱨᱚᱛᱛᱮᱠᱴᱟ ᱥᱴᱚᱯᱮᱡᱽ ᱨᱮ ᱰᱤᱡᱤᱴᱟᱞ ᱵᱳᱨᱰ ᱛᱟᱦᱮᱱᱟ, ᱡᱟᱦᱟᱸ ᱵᱳᱨᱰ ᱛᱟᱞᱟᱛᱮ ᱥᱟᱦᱟᱨ ᱨᱮᱭᱟᱜ ᱥᱚᱢᱚᱥᱛᱚ ᱛᱚᱛᱛᱷᱚ ᱧᱟᱢᱚᱜᱼᱟ᱾ ᱚᱠᱟ ᱥᱟᱦᱟᱨ ᱴᱷᱮᱱ ᱚᱠᱟᱨᱮ ᱡᱟᱱᱡᱚᱴ ᱢᱮᱱᱟᱜᱼᱟ, ᱚᱠᱟ ᱜᱟᱹᱲᱤ ᱚᱠᱟ ᱴᱷᱮᱱ ᱢᱮᱱᱟᱜᱼᱟ, ᱚᱠᱟᱨᱮ ᱱᱤᱛᱚᱜ ᱦᱤᱡᱩᱜ ᱞᱟᱹᱜᱤᱫ ᱛᱤᱱᱟᱹᱜ ᱱᱚᱢᱵᱚᱨ ᱵᱟᱥ ᱧᱟᱢ ᱫᱟᱲᱮᱭᱟᱜᱼᱟ ᱥᱮ ᱵᱟᱝ ᱧᱟᱢ ᱫᱟᱲᱮᱭᱟᱜᱼᱟ, ᱚᱱᱟᱜᱮ ᱡᱷᱚᱛᱚ ᱚᱱᱟ ᱵᱟᱥ ᱥᱴᱮᱱᱰ ᱨᱮ ᱚᱱᱟ ᱵᱳᱨᱰ ᱨᱮ ᱡᱷᱚᱛᱚ ᱧᱮᱞ ᱧᱟᱢᱚᱜᱼᱟ, ᱡᱷᱟᱞᱠᱟᱜᱼᱟ᱾ ᱱᱚᱜᱼᱚ ᱱᱚᱝᱠᱟᱱ ᱰᱤᱡᱤᱴᱟᱞ ᱵᱳᱨᱰ, ᱱᱚᱜᱼᱚ ᱱᱚᱝᱠᱟᱱ ᱵᱮᱵᱚᱥᱛᱷᱟ ᱦᱚᱸ ᱛᱟᱦᱮᱱᱟ᱾ ᱥᱟᱶ ᱥᱟᱶᱛᱮ ᱢᱤᱫᱴᱟᱝ ᱱᱟᱜᱟᱨ ᱫᱚ ᱠᱷᱟᱹᱞᱤ ᱛᱟᱦᱮᱱ ᱟᱨ ᱥᱠᱩᱞ ᱵᱟᱡᱟᱨ ᱫᱚ ᱵᱟᱝ ᱛᱚ, ᱛᱟᱨ ᱥᱟᱶ ᱥᱟᱶᱛᱮ ᱵᱮᱵᱽᱥᱟᱭᱤᱠ ᱡᱟᱭᱜᱟ ᱠᱚ ᱡᱟᱭᱜᱟ ᱛᱟᱦᱮᱱᱟ, ᱡᱟᱦᱟᱸ ᱡᱟᱭᱜᱟ ᱠᱚᱫᱚ ᱦᱩᱭᱩᱜᱼᱟ ᱚᱛᱛᱟᱫᱷᱩᱱᱤᱠ᱾ ᱵᱟᱦᱨᱮ ᱫᱤᱥᱚᱢ ᱨᱮᱱ ᱢᱟᱨᱟᱝ ᱢᱟᱨᱟᱝ ᱠᱳᱢᱯᱟᱱᱤ ᱠᱚᱣᱟᱜ ᱚᱯᱷᱤᱥ, ᱚᱱᱟ ᱦᱚᱸ ᱚᱛᱛᱟᱫᱷᱩᱱᱤᱠ ᱦᱩᱭᱩᱜᱼᱟ᱾ ᱮᱵᱚᱝ ᱡᱟᱦᱟᱸ ᱵᱚᱱ ᱞᱟᱹᱭ ᱫᱟᱲᱮᱭᱟᱜᱼᱟ ᱡᱮ ᱵᱤᱡᱽᱱᱮᱥ ᱦᱟᱵ, ᱚᱱᱟ ᱵᱤᱡᱽᱱᱮᱥ ᱦᱟᱵ ᱦᱚᱸ ᱚᱱᱟ ᱥᱢᱟᱨᱴ ᱥᱤᱴᱤ ᱵᱷᱤᱛᱤᱨ ᱨᱮ ᱛᱟᱦᱮᱱᱟ᱾ ᱥᱟᱶ ᱥᱟᱶᱛᱮ ᱱᱚᱰᱮᱱᱟᱜ ᱡᱟᱦᱟᱸ ᱠᱳᱣᱟᱞᱤᱴᱤ ᱞᱟᱭᱤᱯᱷ ᱥᱮ ᱪᱤᱱᱛᱟᱹ ᱫᱷᱟᱨᱟ ᱱᱚᱰᱮᱱ ᱦᱚᱲ ᱠᱚᱣᱟᱜ ᱵᱟᱹᱭ ᱵᱟᱹᱭᱛᱮ ᱵᱷᱟᱹᱜᱤᱜ ᱢᱟ ᱥᱮ ᱠᱳᱣᱟᱞᱤᱴᱤ ᱞᱟᱭᱤᱯᱷ ᱠᱚ ᱧᱟᱢ ᱢᱟ, ᱱᱚᱣᱟ ᱨᱮᱭᱟᱜ ᱪᱤᱱᱛᱟᱹ ᱵᱷᱟᱵᱽᱱᱟ ᱛᱮᱜᱮ ᱱᱚᱣᱟ ᱥᱢᱟᱨᱴ ᱥᱤᱴᱤ ᱨᱮᱭᱟᱜ ᱮᱛᱚᱦᱚᱵ ᱟᱠᱟᱱᱟ᱾ ᱟᱫᱚ ᱡᱮᱢᱚᱱ ᱱᱚᱰᱮ ᱵᱚᱱ ᱞᱟᱹᱭ ᱫᱟᱲᱮᱭᱟᱜᱼᱟ ᱡᱮ ᱵᱷᱟᱨᱚᱛ ᱫᱤᱥᱚᱢ ᱨᱮ ᱡᱟᱦᱟᱸ ᱡᱟᱦᱟᱸ ᱥᱤᱴᱤ ᱠᱚ ᱥᱢᱟᱨᱴ ᱥᱤᱴᱤ ᱞᱮᱠᱟᱛᱮ ᱠᱚ ᱵᱮᱱᱟᱣ ᱨᱮᱱᱟᱜ ᱠᱚ ᱠᱩᱨᱩᱢᱩᱴᱩᱭᱮᱫᱟ, ᱚᱱᱟ ᱢᱩᱫᱽᱨᱮ ᱡᱮᱢᱚᱱ ᱢᱩᱢᱵᱟᱭ ᱫᱚ, ᱢᱩᱢᱵᱟᱭ ᱡᱟᱦᱟᱸ ᱱᱟᱜᱟᱨ ᱠᱟᱱᱟ, ᱚᱱᱟ ᱢᱤᱫᱴᱟᱝ ᱮᱠᱥᱴᱮᱱᱰᱮᱰ ᱢᱩᱢᱵᱟᱭ ᱡᱟᱦᱟᱸ ᱠᱚ ᱵᱮᱱᱟᱣ ᱮᱫᱟ, ᱚᱸᱰᱮ ᱫᱚ ᱯᱷᱤᱱᱟᱱᱥᱤᱭᱟᱞ ᱦᱟᱵ ᱢᱮᱱᱛᱮ ᱠᱚ ᱩᱪᱷᱟᱹᱱ ᱮᱫᱟ᱾ ᱠᱳᱞᱠᱟᱛᱟ ᱢᱤᱫᱴᱟᱝ ᱠᱟᱞᱪᱟᱨᱟᱞ ᱦᱟᱵ ᱞᱮᱠᱟᱛᱮ ᱠᱚ ᱩᱪᱷᱟᱹᱱ ᱮᱫᱟ᱾ ᱵᱮᱝᱜᱟᱞᱳᱨ ᱞᱮᱠᱟᱱ ᱢᱤᱫᱴᱟᱝ ᱱᱟᱜᱟᱨ, ᱡᱟᱦᱟᱸ ᱫᱚ ᱟᱵᱚᱱᱟᱜ ᱵᱷᱟᱨᱚᱛ ᱫᱤᱥᱚᱢ ᱨᱮᱭᱟᱜ ᱴᱮᱠᱱᱳᱞᱚᱡᱤ ᱡᱟᱦᱟᱸ ᱛᱟᱵᱚᱱ, ᱚᱱᱟ ᱨᱮᱭᱟᱜ ᱵᱮᱠᱵᱳᱱ ᱞᱮᱠᱟᱛᱮ ᱠᱚ ᱩᱪᱷᱟᱹᱱ ᱮᱫᱟ᱾ ᱪᱮᱱᱱᱟᱭ ᱞᱮᱠᱟᱱ ᱢᱤᱫᱴᱟᱝ ᱱᱟᱜᱟᱨ ᱫᱚ ᱟᱵᱚᱱᱟᱜ ᱚᱴᱳ ᱦᱟᱵ ᱞᱮᱠᱟᱛᱮ ᱠᱚ ᱩᱪᱷᱟᱹᱱ ᱮᱫᱟ᱾ ᱟᱫᱚ ᱱᱚᱜᱼᱚ ᱱᱚᱝᱠᱟᱱ ᱱᱟᱜᱟᱨ ᱨᱮ ᱱᱚᱜᱼᱚᱭ ᱡᱮ ᱢᱤᱫᱴᱟᱝ ᱚᱛᱛᱟᱫᱷᱩᱱᱤᱠ ᱵᱮᱵᱚᱥᱛᱷᱟ ᱛᱟᱦᱮᱱ ᱢᱟ, ᱛᱟᱦᱮᱱᱟ, ᱱᱚᱣᱟ ᱞᱟᱹᱜᱤᱫ ᱠᱩᱨᱩᱢᱩᱴᱩ ᱮᱦᱚᱵ ᱟᱠᱟᱱᱟᱭ ᱵᱷᱟᱨᱚᱛ ᱥᱚᱨᱠᱟᱨ᱾ ᱮᱵᱚᱝ ᱱᱚᱜᱼᱚ ᱱᱚᱝᱠᱟᱱ ᱱᱟᱜᱟᱨ ᱨᱮ ᱛᱟᱦᱮᱸ ᱞᱟᱹᱜᱤᱫ ᱛᱮ ᱵᱷᱟᱨᱚᱛ ᱫᱤᱥᱚᱢ ᱨᱮᱱ ᱡᱷᱚᱛᱚ ᱢᱟᱹᱱᱢᱤ ᱠᱚᱜᱮ ᱠᱚ ᱛᱟᱦᱮᱱ ᱢᱟ ᱮᱵᱚᱝ ᱛᱟᱦᱮᱸ ᱠᱟᱛᱮ ᱟᱠᱚᱣᱟᱜ ᱡᱤᱵᱚᱱ ᱨᱮᱱᱟᱜ ᱢᱟᱹᱱ ᱠᱚ ᱵᱟᱹᱲᱛᱤᱜ ᱢᱟ, ᱱᱚᱜᱼᱚ ᱱᱚᱝᱠᱟ ᱨᱮᱱᱟᱜ ᱠᱩᱨᱩᱢᱩᱴᱩ ᱜᱮ ᱱᱚᱣᱟ ᱥᱢᱟᱨᱴ ᱥᱤᱴᱤ ᱢᱤᱥᱚᱱ ᱛᱟᱞᱟᱛᱮ ᱵᱮᱱᱟᱣ ᱨᱮᱱᱟᱜ ᱠᱚ ᱠᱩᱨᱩᱢᱩᱴᱩᱭᱮᱫᱟ᱾ ᱟᱨ ᱱᱚᱜᱼᱚ ᱱᱚᱣᱟ ᱥᱤᱴᱤ ᱠᱚ ᱥᱮ ᱱᱚᱣᱟ ᱱᱟᱜᱟᱨ ᱵᱮᱱᱟᱣ ᱞᱟᱹᱜᱤᱫ ᱡᱟᱦᱟᱸ ᱯᱷᱟᱱᱰ ᱠᱚ ᱟᱨᱡᱟᱜ ᱠᱟᱱᱟ ᱥᱮ ᱯᱷᱟᱱᱰ ᱠᱚ ᱵᱮᱱᱟᱜ ᱠᱟᱱᱟ, ᱚᱱᱟ ᱫᱚ ᱥᱮᱱᱴᱨᱟᱞ ᱮᱵᱚᱝ ᱥᱴᱮᱴ ᱵᱟᱱᱟ ᱦᱚᱲ ᱛᱮᱜᱮ ᱠᱤᱱ ᱵᱮᱱᱟᱣᱟ᱾ ᱥᱩᱫᱷᱩ ᱛᱟᱭ ᱫᱚ ᱵᱟᱝ, ᱚᱱᱟ ᱥᱟᱶ ᱥᱟᱶᱛᱮ PPP model ᱢᱮᱱᱛᱮ ᱡᱟᱦᱟᱸ ᱢᱚᱰᱮᱞ ᱛᱟᱵᱚᱱ, ᱯᱟᱵᱽᱞᱤᱠ ᱯᱟᱨᱴᱤᱥᱤᱯᱮᱥᱚᱱ ᱡᱟᱦᱟᱸ ᱢᱮᱱᱟᱜᱼᱟ, ᱯᱨᱟᱭᱵᱷᱮᱴ, ᱯᱟᱵᱽᱞᱤᱠ ᱟᱨ ᱜᱚᱵᱷᱢᱮᱱᱴᱟᱜ ᱢᱤᱞᱟᱹᱡᱩᱞᱤ ᱡᱷᱚᱛᱚ, ᱡᱟᱦᱟᱸ ᱨᱮᱫᱚ ᱯᱟᱵᱽᱞᱤᱠ ᱦᱚᱸᱭ ᱦᱩᱭ ᱫᱟᱲᱮᱭᱟᱜᱼᱟ ᱯᱟᱨᱴᱱᱟᱨ᱾ ᱱᱚᱜᱼᱚ ᱱᱚᱝᱠᱟᱱ ᱢᱤᱫᱴᱟᱝ PPP model ᱛᱮ ᱱᱚᱣᱟ ᱯᱷᱟᱱᱰ ᱦᱚᱸᱠᱚ ᱵᱮᱱᱟᱣᱟ᱾ ᱯᱨᱚᱛᱷᱚᱢ ᱚᱵᱚᱥᱛᱷᱟ ᱨᱮᱫᱚ ᱱᱚᱣᱟᱴᱤᱡ ᱢᱤᱥᱚᱱ ᱨᱮᱱᱟᱜ ᱡᱟᱦᱟᱸ Atal Mission for Rejuvenation and Urban Transformation, ᱱᱚᱜᱼᱚ ᱱᱚᱝᱠᱟᱱ ᱧᱩᱛᱩᱢ ᱛᱮ ᱠᱚ ᱮᱛᱚᱦᱚᱵ ᱞᱮᱫ, ᱫᱚᱥᱟᱨ ᱛᱮ ᱥᱢᱟᱨᱴ ᱥᱤᱴᱤ ᱢᱤᱥᱚᱱ ᱫᱚ ᱱᱚᱝᱠᱟ ᱠᱟᱛᱮ ᱜᱮ ᱮᱦᱚᱵ ᱮᱱᱟ᱾ ᱥᱢᱟᱨᱴ ᱥᱤᱴᱤᱡ ᱢᱤᱥᱚᱱ ᱵᱟᱵᱚᱫ ᱛᱷᱩᱛᱤ ᱵᱚᱱ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱩᱨᱱᱮᱱᱫᱩ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱚᱨᱚᱵᱽ ᱥᱮᱨᱮᱧ, ᱥᱮᱨᱮᱧ ᱮᱫᱟᱭ ᱵᱤᱥᱚᱢᱵᱷᱚᱨ ᱥᱚᱨᱮᱱ᱾ ᱵᱩᱨᱩ ᱡᱷᱟᱨᱱᱟ ᱵᱟᱫᱟᱞ ᱞᱟᱛᱟᱨ, ᱫᱷᱤᱨᱤ ᱪᱟᱴᱟᱱᱤ ᱪᱮᱛᱟᱱ ᱨᱮ, ᱮᱠᱞᱟ ᱞᱩᱜᱽᱲᱤᱢ ᱥᱚᱵᱚᱫ ᱫᱩᱞᱟᱹᱲᱤ, ᱵᱚᱛᱚᱨ ᱵᱟᱝ ᱪᱚᱢ ᱵᱩᱡᱷᱟᱹᱣ᱾ ᱮᱠᱞᱟ ᱞᱩᱜᱽᱲᱤᱢ ᱥᱚᱵᱚᱫ ᱫᱩᱞᱟᱹᱲᱤ, ᱵᱚᱛᱚᱨ ᱵᱟᱝ ᱪᱚᱢ ᱵᱩᱡᱷᱟᱹᱣ᱾ ᱦᱤᱥᱤᱫ ᱦᱤᱥᱤᱫ ᱮ ᱦᱚᱭ ᱠᱮᱫᱟ ᱨᱮ, ᱡᱷᱤᱯᱤᱨ ᱡᱷᱤᱯᱤᱨ ᱮ ᱫᱟᱜ ᱠᱮᱫᱟ᱾ ᱯᱮᱠᱮᱴ ᱨᱮᱱᱟᱜ ᱥᱚ ᱥᱟᱵᱚᱱ ᱫᱟᱜ ᱛᱮ ᱵᱚᱦᱮᱞᱮᱱ᱾ ᱯᱮᱠᱮᱴ ᱨᱮᱱᱟᱜ ᱥᱚ ᱥᱟᱵᱚᱱ ᱫᱟᱜ ᱛᱮ ᱵᱚᱦᱮᱞᱮᱱ᱾ ᱜᱟᱢᱪᱷᱟ ᱫᱩᱞᱟᱹᱲᱤ ᱪᱟᱯᱟᱫ ᱢᱮᱥᱮ, ᱥᱟᱵᱚᱱ ᱫᱩᱞᱟᱹᱲᱤ ᱪᱷᱟᱸᱠᱟ ᱢᱮᱥᱮ᱾ ᱥᱟᱫᱮᱨ ᱦᱚᱲᱢᱚ ᱡᱚᱛᱚᱱ ᱛᱟᱢ ᱨᱮ, ᱯᱟᱪᱮᱫ ᱥᱚᱸᱫᱷᱟᱲᱮᱢ ᱥᱚ᱾ ᱥᱟᱫᱮᱨ ᱦᱚᱲᱢᱚ ᱡᱚᱛᱚᱱ ᱛᱟᱢ ᱨᱮ, ᱯᱟᱪᱮᱫ ᱥᱚᱸᱫᱷᱟᱲᱮᱢ ᱥᱚ᱾ ᱯᱚᱨᱚᱵᱽ ᱥᱮᱨᱮᱧ ᱵᱚᱱ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱵᱤᱥᱚᱢᱵᱷᱚᱨ ᱥᱚᱨᱮᱱ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱜᱤᱫᱽᱨᱟᱹ ᱠᱚᱣᱟᱜ ᱟᱹᱭᱫᱟᱹᱨ ᱵᱟᱵᱚᱫ ᱛᱷᱩᱛᱤ, ᱛᱷᱩᱛᱤᱭᱟᱭ ᱥᱩᱯᱚᱨᱱᱟ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾